ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱡᱚᱲᱮᱥᱚᱨ ᱯᱞᱟᱴᱯᱷᱚᱨᱢ ᱨᱮ ᱥᱮᱴᱮᱨ ᱦᱩᱭ ᱟᱠᱟᱱᱟ᱾ ᱟᱨ ᱡᱚᱲᱮᱥᱚᱨ ᱯᱞᱟᱴᱯᱷᱚᱨᱢ ᱠᱷᱚᱱ ᱦᱟᱸᱜ ᱱᱤᱛ ᱫᱚ ᱠᱚᱴᱚᱠ ᱞᱤᱧ ᱥᱮᱱᱚᱜ ᱞᱟᱹᱜᱤᱫᱼᱟ᱾ ᱠᱚᱨᱚ ᱜᱚᱢᱠᱮ ᱛᱟᱹᱠᱤᱱ ᱱᱚᱰᱮ ᱥᱩᱨ ᱨᱮ ᱢᱮᱱᱟᱜ ᱠᱤᱱᱟ᱾ ᱟᱪᱪᱷᱟ, ᱠᱚᱨᱚ ᱵᱟᱹᱵᱩ, ᱱᱤᱛᱚᱜ ᱦᱟᱸᱜ ᱚᱠᱟ ᱴᱨᱮᱱ ᱛᱮᱞᱟᱝ ᱥᱮᱱᱚᱜᱼᱟ ᱢᱟᱥᱮ? ᱟᱞᱟᱝ ᱱᱤᱛᱚᱜ ᱱᱚᱣᱟ ᱩᱛᱠᱚᱲ ᱩᱛᱠᱚᱲ ᱮᱠᱥᱯᱨᱮᱥ᱾ ᱦᱳᱭ, ᱩᱛᱠᱚᱲ ᱮᱠᱥᱯᱨᱮᱥ, ᱠᱚᱞᱤᱝᱜᱚ ᱩᱛᱠᱚᱲ ᱮᱠᱥᱯᱨᱮᱥ᱾ ᱦᱳᱭ, ᱠᱚᱞᱤᱝᱜᱚ ᱠᱚᱞᱤᱝᱜᱚ ᱩᱛᱠᱚᱲ ᱮᱠᱥᱯᱨᱮᱥ ᱛᱮ ᱦᱟᱸᱜ ᱞᱤᱧ ᱥᱮᱱᱚᱜᱼᱟ᱾ ᱚᱱᱟ ᱫᱚ ᱦᱟᱸᱜ ᱯᱩᱨᱤ ᱦᱟᱸᱜ ᱥᱮᱱᱚᱜᱼᱟ᱾ ᱯᱩᱨᱤ᱾ ᱛᱚ 9:30 ᱵᱟᱡᱮ ᱡᱚᱲᱮᱥᱚᱨ ᱯᱞᱟᱴᱯᱷᱚᱨᱢ ᱨᱮ ᱢᱮᱱᱟᱜ ᱠᱟᱜᱼᱟ᱾ ᱠᱚᱴᱚᱠ ᱦᱟᱸᱜ ᱤᱱᱟᱹ ᱜᱚᱴᱮ 2ᱴᱟ ᱠᱚᱥᱮᱫ ᱞᱤᱧ ᱥᱮᱴᱮᱨᱚᱜᱼᱟ᱾ ᱦᱳᱭ, ᱦᱳᱭ᱾ ᱛᱚ ᱧᱮᱞᱟᱵᱚᱱ ᱦᱟᱸᱜ ᱥᱮᱴᱮᱨ ᱞᱮᱱ ᱜᱮ ᱛᱤᱱᱟᱹᱜ ᱵᱷᱤᱲ ᱛᱟᱦᱮᱱ ᱠᱟᱱᱟ, ᱚᱱᱟ ᱟᱯᱰᱮᱴ ᱤᱧ ᱵᱟᱲᱟᱭ ᱦᱚᱪᱚ ᱯᱮ ᱛᱟᱵᱚᱱᱟ᱾ ᱚᱱᱟ ᱥᱟᱞᱟᱜ ᱛᱮ ᱦᱟᱸᱰᱮ ᱦᱟᱸᱜ ᱛᱤᱱᱨᱮᱞᱤᱧ ᱥᱮᱴᱮᱨᱚᱜ ᱠᱟᱱᱟ, ᱚᱠᱟ ᱞᱮᱠᱟ ᱥᱤᱪᱩᱭᱮᱥᱚᱱ ᱨᱮ, ᱛᱤᱱᱟᱹᱜ ᱧᱤᱫᱟᱹ ᱥᱮ ᱛᱤᱱᱟᱹᱜ, ᱦᱚᱸ, ᱠᱚᱴᱚᱠ ᱥᱴᱮᱥᱚᱱ᱾ ᱛᱚ ᱚᱱᱟ ᱦᱟᱸᱜ ᱵᱚᱱ ᱵᱟᱰᱟᱭ ᱫᱟᱲᱮᱭᱟᱜᱼᱟ᱾ ᱟᱨ ᱵᱟᱰᱟᱭ ᱜᱮᱭᱟᱵᱚᱱ ᱦᱟᱸᱜ ᱠᱚᱴᱚᱠ ᱫᱚ ᱪᱮᱫ ᱠᱷᱟᱹᱛᱤᱨ ᱥᱮᱱ ᱦᱩᱭᱩᱜ ᱠᱟᱱᱟ᱾ ᱜᱟᱯᱟ ᱥᱮᱛᱟᱜ ᱨᱮ ᱦᱟᱸᱜ ᱮᱠᱡᱟᱢ ᱢᱮᱱᱟᱜᱼᱟ, ᱜᱟᱯᱟ 28 ᱛᱟᱹᱨᱤᱠᱷ UPSC exam, ᱚᱱᱟ ᱵᱟᱠᱷᱨᱟ ᱜᱮ ᱦᱟᱸᱜ ᱥᱮᱱ ᱦᱩᱭᱩᱜ ᱠᱟᱱᱟ᱾ ᱛᱚ ᱴᱷᱤᱠ ᱜᱮᱭᱟ, ᱧᱮᱞᱟᱵᱚᱱ ᱢᱟᱲᱟᱝ ᱥᱮᱫ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱴᱨᱮᱱ ᱞᱤᱧ ᱛᱟᱺᱜᱤ ᱠᱟᱜᱼᱟ᱾ ᱴᱨᱮᱱ ᱠᱟᱹᱴᱤᱡ ᱰᱤᱞᱮ ᱧᱚᱜ ᱜᱮᱭᱟ, ᱚᱱᱟ ᱠᱷᱟᱹᱛᱤᱨ ᱠᱟᱹᱴᱤᱡ ᱞᱤᱧ ᱫᱩᱲᱩᱵ ᱵᱟᱲᱟ ᱟᱠᱟᱱᱟ᱾ ᱰᱤᱞᱮ ᱢᱮᱱᱫᱚ ᱛᱟᱞᱟ ᱜᱷᱚᱱᱴᱟ ᱜᱟᱱ ᱰᱤᱞᱮ ᱢᱮᱱᱟᱜ ᱠᱟᱜᱼᱟ᱾ ᱟᱨ ᱚᱠᱟ ᱮᱠᱥᱯᱨᱮᱥ ᱛᱮ ᱦᱟᱸᱜ ᱞᱤᱧ ᱪᱟᱞᱟᱜᱼᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱜᱚᱱᱱᱟᱛᱷ ᱮᱠᱥᱯᱨᱮᱥ᱾ ᱛᱚ ᱱᱚᱣᱟ ᱫᱚ ᱦᱟᱸᱜ ᱯᱩᱨᱤ ᱥᱮᱱᱚᱜᱼᱟ᱾ ᱟᱨ ᱡᱟᱦᱟᱸ ᱛᱮᱞᱤᱧ ᱥᱮᱱ ᱠᱚᱜᱼᱟ, ᱠᱚᱞᱤᱝᱜᱚ ᱩᱛᱠᱚᱲ ᱮᱠᱥᱯᱨᱮᱥ, ᱚᱱᱟ ᱫᱚ 4 ᱜᱷᱚᱱᱴᱟ ᱰᱤᱞᱮᱭᱟ᱾ ᱚᱱᱟ ᱢᱟᱲᱟᱝ ᱨᱮ ᱦᱟᱸᱜ ᱡᱚᱜᱚᱱᱱᱟᱛᱷ ᱮᱠᱥᱯᱨᱮᱥ ᱦᱤᱡᱩᱜᱼᱟ, ᱱᱚᱣᱟ ᱛᱮᱞᱤᱧ᱾ ᱛᱚ ᱜᱟᱛᱮ ᱠᱚ, ᱱᱚᱜᱼᱚᱭ ᱯᱮ ᱧᱮᱞᱮᱫ ᱛᱟᱵᱚᱱᱟ, ᱟᱨ ᱱᱤᱛᱚᱜ ᱫᱚ ᱯᱷᱟᱭᱱᱟᱞᱤ ᱜᱟᱹᱰᱤ ᱠᱷᱚᱱ ᱞᱤᱧ ᱟᱬᱜᱚ ᱟᱠᱟᱱᱟ᱾ ᱟᱨ ᱱᱚᱰᱮ ᱯᱞᱟᱴᱯᱷᱚᱨᱢ ᱨᱮ ᱫᱩᱲᱩᱵ ᱦᱩᱭ ᱟᱠᱟᱱᱟ᱾ ᱡᱮᱦᱩ ᱡᱟᱹᱯᱤᱫ ᱞᱮᱜᱼᱟ ᱞᱤᱧ ᱵᱟᱱᱟ ᱦᱚᱲ, ᱵᱟᱱᱟ ᱦᱚᱲ ᱞᱤᱧ ᱡᱟᱹᱯᱤᱫ ᱞᱮᱜᱼᱟ᱾ ᱯᱟᱨᱚᱢ ᱠᱚᱜᱼᱟ ᱞᱤᱧ ᱦᱩᱱᱟᱹᱝ, ᱠᱚᱴᱚᱠ ᱥᱴᱮᱥᱚᱱ ᱞᱤᱧ ᱯᱟᱨᱚᱢ ᱠᱚᱜᱼᱟ, ᱵᱷᱩᱵᱽᱱᱮᱥᱚᱨ ᱥᱤᱫᱷᱟᱹ ᱞᱤᱧ ᱥᱮᱴᱮᱨ ᱠᱚᱜᱼᱟ᱾ ᱟᱫᱚ ᱴᱟᱴᱠᱟ ᱱᱚᱝᱠᱟ ᱵᱮᱨᱮᱫ ᱠᱟᱛᱮᱫ ᱞᱤᱧ ᱡᱚᱠᱷᱚᱱ ᱞᱤᱧ ᱚᱰᱚᱠ ᱮᱱᱟ, ᱢᱤᱫᱴᱟᱝ ᱥᱴᱚᱯᱮᱡᱽ ᱢᱟᱭ ᱯᱟᱨᱚᱢ ᱠᱮᱜᱼᱟ, ᱟᱹᱞᱤᱧ ᱫᱚᱞᱤᱧ ᱵᱷᱟᱹᱵᱤ ᱠᱮᱜᱼᱟ ᱚᱱᱟ ᱫᱚ ᱠᱚᱴᱚᱠ ᱠᱟᱱᱟ᱾ ᱟᱨ ᱱᱩᱱᱟᱹᱜ ᱵᱷᱤᱲ ᱛᱟᱦᱮᱸ ᱠᱟᱱᱟ ᱚᱸᱰᱮ, ᱞᱮᱵᱮᱫ ᱟᱹᱜᱩᱭᱮᱫ ᱠᱚᱣᱟᱞᱤᱧ ᱦᱚᱲ ᱠᱚ᱾ ᱢᱟᱱᱮ ᱠᱟᱴᱟ ᱫᱚᱦᱚ ᱵᱟᱠᱷᱨᱟ ᱡᱟᱭᱜᱟ ᱜᱮ ᱵᱟᱹᱪᱩᱜᱼᱟ᱾ ᱡᱟᱸᱜᱟ ᱫᱚᱦᱚ ᱵᱟᱠᱷᱨᱟ ᱡᱟᱭᱜᱟ ᱜᱮ ᱵᱟᱹᱱᱩᱜᱼᱟ᱾ ᱚᱱᱟ ᱥᱟᱞᱟᱜ ᱛᱮ ᱤᱧᱟᱹᱜ ᱡᱩᱛᱟᱹ ᱢᱟ ᱦᱟᱱᱮ ᱵᱷᱤᱛᱤᱨ ᱥᱮᱱ ᱵᱚᱞᱚ ᱞᱮᱱᱟ, ᱴᱷᱮᱞᱟᱣ ᱨᱮᱰᱮᱫ ᱞᱮᱜᱼᱟ ᱠᱚ, ᱚᱱᱟ ᱛᱟᱵᱮᱨ ᱟᱛᱮ ᱤᱧ ᱜᱚᱦᱚᱲ ᱚᱰᱚᱠ ᱠᱮᱜᱼᱟ ᱟᱹᱰᱤ ᱢᱩᱥᱠᱤᱞ ᱛᱮ᱾ ᱡᱟᱭᱦᱳᱠ, ᱚᱰᱚᱠ ᱠᱟᱛᱮᱫ ᱱᱚᱜᱼᱚᱭ ᱦᱟᱸᱜ ᱟᱨ ᱢᱤᱫᱴᱟᱝ ᱥᱴᱚᱯᱮᱡᱽ ᱥᱮᱴᱮᱨ ᱮᱱᱟ᱾ ᱟᱹᱞᱤᱧ ᱞᱤᱧ ᱞᱟᱹᱭᱮᱜᱼᱟ, ᱦᱟᱯᱮ ᱥᱮ ᱞᱟᱝ ᱩᱭᱩᱝ ᱞᱮᱜᱮ ᱚᱠᱟ ᱥᱴᱚᱯᱮᱡᱽ ᱠᱟᱱᱟ᱾ ᱧᱮᱞ ᱠᱮᱜᱼᱟ ᱞᱤᱧ ᱱᱚᱣᱟ ᱫᱚ ᱠᱚᱴᱚᱠ ᱠᱟᱱᱟ᱾ ᱟᱹᱞᱤᱧ ᱫᱚᱞᱤᱧ ᱵᱷᱟᱹᱵᱤ ᱞᱮᱜᱼᱟ ᱵᱷᱩᱵᱽᱱᱮᱥᱚᱨ ᱞᱤᱧ ᱥᱮᱴᱮᱨ ᱟᱠᱟᱱᱟ, ᱟᱨᱦᱚᱸ ᱫᱩᱥᱨᱟᱹ ᱞᱤᱧ ᱨᱩᱣᱟᱹᱲ ᱦᱤᱡᱩᱜᱼᱟ᱾ ᱛᱚ ᱯᱷᱟᱭᱱᱟᱞᱤ ᱠᱚᱴᱚᱠ ᱥᱴᱚᱯᱮᱡᱽ ᱞᱤᱧ ᱥᱮᱴᱮᱨ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱣᱟ ᱫᱚ ᱥᱨᱤ ᱡᱚᱜᱚᱱᱱᱟᱛᱷ ᱮᱠᱥᱯᱨᱮᱥ, ᱱᱚᱣᱟ ᱴᱨᱮᱱ ᱛᱮ ᱦᱮᱡ ᱦᱩᱭᱱᱟ᱾ ᱛᱚ ᱟᱹᱰᱤ ᱢᱩᱥᱠᱤᱞ, ᱟᱹᱰᱤ ᱵᱷᱤᱲ ᱛᱟᱦᱮᱸ ᱠᱟᱱᱟ᱾ ᱟᱹᱰᱤ ᱵᱷᱤᱲᱚᱜᱼᱟ, ᱟᱹᱰᱤ ᱵᱷᱤᱲᱚᱜᱼᱟ᱾ ᱡᱮᱱᱟᱨᱮᱞ ᱵᱚᱜᱤ ᱛᱮᱞᱤᱧ ᱦᱮᱡ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱠᱚᱴᱚᱠ ᱥᱴᱚᱯᱮᱡᱽ᱾ ᱟᱨ ᱱᱚᱜᱼᱚᱭ ᱱᱚᱝᱠᱟ ᱠᱟᱛᱷᱟ᱾ ᱡᱟᱦᱳ ᱞᱤᱧ ᱥᱮᱴᱮᱨᱱᱟ, ᱚᱱᱟᱜᱮ ᱢᱟᱨᱟᱝ ᱠᱟᱛᱷᱟ᱾ ᱱᱤᱛᱚᱜ ᱫᱚ ᱦᱟᱸᱜ ᱱᱚᱰᱮ ᱠᱟᱹᱴᱤᱡ ᱯᱷᱨᱮᱥ ᱵᱟᱲᱟ ᱠᱟᱛᱮᱫ ᱦᱟᱸᱜ ᱛᱟᱯᱚᱨᱮ ᱥᱮᱛᱟᱜ ᱥᱮᱛᱟᱜ ᱞᱤᱧ ᱚᱰᱚᱠᱚᱜᱼᱟ, ᱛᱟᱯᱚᱨᱮ ᱦᱟᱱᱛᱮ ᱦᱟᱸᱜ ᱮᱠᱡᱟᱢ ᱥᱮᱱᱴᱟᱨ ᱥᱮᱱ ᱥᱮᱱ ᱦᱩᱭᱩᱜᱼᱟ᱾ ᱴᱷᱤᱠ ᱜᱮᱭᱟ ᱛᱚᱵᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱞᱤᱯᱷᱴ ᱠᱷᱚᱱ ᱞᱤᱧ ᱚᱰᱚᱠ ᱮᱱᱟ᱾ ᱟᱨ ᱠᱚᱨᱚ ᱵᱟᱹᱵᱩ, ᱞᱤᱯᱷᱴ ᱛᱮᱵᱤᱱ ᱫᱮᱡ ᱮᱱᱟ, ᱚᱠᱟ ᱞᱮᱠᱟ ᱵᱤᱱ ᱵᱩᱡᱷᱟᱹᱣ ᱠᱮᱫᱼᱟ? ᱞᱟᱹᱭ ᱧᱚᱜ ᱵᱤᱱ᱾ ᱟᱹᱰᱤ ᱪᱮᱦᱨᱟ ᱞᱤᱧ ᱵᱩᱡᱷᱟᱹᱣ ᱠᱮᱫᱼᱟ᱾ ᱪᱮᱦᱨᱟ ᱜᱮ, ᱦᱮᱸ? ᱦᱮᱸ᱾ ᱠᱷᱟᱹᱞᱤ ᱫᱮᱡ ᱮᱱᱟᱞᱟᱝ, ᱪᱮᱛᱟᱱ ᱞᱟᱝ ᱥᱮᱴᱮᱨ ᱩᱛᱟᱹᱨ ᱮᱱᱟ᱾ ᱛᱟᱲᱟᱢ ᱦᱚᱸ ᱵᱟᱝ ᱞᱟᱜᱟᱣᱟᱜ ᱞᱟᱝᱟ᱾ 5 ᱢᱤᱱᱤᱴ ᱦᱚᱸ ᱥᱚᱢᱚᱭ ᱵᱟᱭ ᱦᱳᱭ, ᱥᱟᱸᱜᱮ ᱥᱟᱝ, ᱥᱟᱸᱜᱮ ᱥᱟᱝ ᱪᱮᱛᱟᱱ ᱥᱮᱴᱮᱨ ᱮᱱᱟ᱾ ᱟᱨ ᱴᱷᱤᱠ ᱜᱮᱭᱟ ᱛᱚᱵᱮ᱾ ᱟᱨ ᱱᱚᱛᱮ ᱨᱮ ᱟᱨᱦᱚᱸ ᱥᱤᱲᱤ ᱨᱮᱱᱟᱜ ᱵᱮᱵᱚᱥᱛᱷᱟ ᱦᱚᱸ ᱢᱮᱱᱟᱜᱼᱟ, ᱚᱱᱠᱟ ᱛᱮᱫᱚ ᱵᱟᱠᱚ ᱡᱤᱵᱟᱥᱵᱟᱭᱮᱫᱼᱟ ᱱᱤᱛᱚᱜ ᱫᱚ᱾ ᱚᱱᱟ ᱵᱚᱱ ᱧᱮᱞ ᱫᱟᱲᱮᱭᱟᱜᱼᱟ᱾ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱥᱤᱲᱤ ᱵᱮᱵᱚᱥᱛᱷᱟ᱾ ᱟᱨ ᱱᱚᱝᱠᱟ ᱛᱮᱠᱚ ᱟᱹᱲᱤᱥᱚᱜ ᱠᱟᱱᱟ ᱦᱚᱲ ᱠᱚ, ᱚᱱᱟ ᱠᱷᱟᱹᱛᱤᱨ ᱞᱤᱯᱷᱴ ᱛᱮᱜᱮ ᱠᱚ ᱫᱮᱡᱚᱜ ᱠᱟᱱᱟ᱾ ᱦᱳᱭ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱷᱨᱮᱥ ᱵᱟᱲᱟ ᱠᱟᱛᱮᱫ ᱵᱟᱦᱨᱮ ᱥᱮᱱ ᱞᱤᱧ ᱚᱰᱚᱠ ᱟᱠᱟᱱᱟ᱾ ᱱᱤᱛ ᱫᱚ ᱠᱟᱹᱴᱤᱡ ᱩᱢ ᱯᱷᱟᱨᱪᱟᱭᱮᱱᱟᱞᱤᱧ ᱟᱨ ᱵᱟᱛᱷᱨᱩᱢ ᱞᱤᱧ ᱵᱚᱞᱚ ᱞᱮᱱᱟ ᱯᱩᱭᱥᱟᱹ ᱮᱢ ᱠᱟᱛᱮᱫ, 10 ᱴᱟᱠᱟ ᱠᱟᱛᱮᱫ᱾ 10 ᱴᱟᱠᱟ ᱠᱟᱛᱮᱫ, ᱠᱤᱱᱛᱩ ᱱᱚᱰᱮ ᱠᱟᱹᱴᱤᱡ ᱞᱤᱧ ᱠᱟᱭᱫᱟ ᱠᱮᱜᱼᱟ᱾ 10 ᱴᱟᱠᱟ ᱫᱚ ᱠᱷᱟᱹᱞᱤ ᱢᱟᱱᱮ ᱴᱚᱭᱞᱮᱴ ᱵᱟᱠᱷᱨᱟ, ᱢᱟᱱᱮ ᱴᱟᱺᱰᱤ ᱡᱚᱝ ᱵᱟᱠᱷᱨᱟ, ᱦᱳᱭ, ᱴᱟᱺᱰᱤ ᱡᱚᱝ ᱵᱟᱠᱷᱨᱟ᱾ ᱟᱹᱞᱤᱧ ᱠᱚ ᱠᱩᱞᱤ ᱠᱮᱫ ᱞᱤᱧᱟ, "ᱛᱩᱯᱩᱱᱟᱵᱤᱱ?" ᱞᱟᱹᱭ ᱠᱮᱜᱼᱟ ᱞᱤᱧ, "ᱵᱟᱹᱞᱤᱧ ᱛᱩᱯᱩᱱᱟ᱾" ᱟᱫᱚ 10 ᱴᱟᱠᱟ ᱠᱟᱛᱮᱫ ᱞᱤᱧ ᱮᱢ ᱠᱮᱜᱼᱟ, 20 ᱴᱟᱠᱟ᱾ ᱤᱱᱟᱹ ᱯᱚᱨᱮ ᱵᱚᱞᱚᱭᱮᱱᱟᱞᱤᱧ, ᱩᱢ ᱯᱷᱟᱨᱪᱟ ᱠᱟᱛᱮᱫ ᱞᱤᱧ ᱚᱰᱚᱠᱮᱱᱟ, ᱵᱟᱠᱚ ᱴᱷᱤᱠᱟᱹ ᱞᱮᱫ ᱞᱤᱧᱟ᱾ ᱢᱟᱱᱮ ᱚᱸᱰᱮ ᱫᱚ ᱵᱟᱨᱭᱟ ᱫᱩᱣᱟᱹᱨ ᱛᱟᱦᱮᱸᱜᱼᱟ᱾ ᱚ, ᱵᱟᱨᱭᱟ ᱫᱩᱣᱟᱹᱨ ᱛᱟᱦᱮᱸᱜᱼᱟ᱾ ᱯᱷᱟᱥᱴ ᱫᱩᱣᱟᱹᱨ ᱛᱮᱞᱤᱧ ᱵᱚᱞᱚᱭᱮᱱᱟ, ᱟᱨ ᱯᱟᱹᱪᱷᱞᱟᱹ ᱥᱮᱱ ᱨᱮ ᱟᱨ ᱢᱤᱫᱴᱟᱝ ᱫᱩᱣᱟᱹᱨ ᱛᱟᱦᱮᱸᱫ, ᱚᱱᱛᱮ ᱠᱷᱚᱱ ᱦᱚᱸᱠᱚ ᱵᱚᱞᱚᱱ ᱠᱟᱱᱟ᱾ ᱚᱱᱛᱮ ᱨᱮ ᱢᱤᱫᱴᱟᱝ ᱦᱮᱱᱟᱭᱟ ᱫᱟᱨᱣᱟᱱ, ᱚᱱᱛᱮ ᱨᱮᱦᱚᱸ ᱴᱤᱠᱚᱴ ᱮ ᱦᱟᱛᱟᱣᱮᱜᱼᱟ, ᱱᱟᱛᱮ ᱨᱮᱦᱚᱸ ᱴᱤᱠᱚᱴ᱾ ᱟᱫᱚ ᱱᱟᱛᱮ ᱛᱮ ᱵᱚᱞᱚ ᱠᱟᱛᱮ ᱦᱟᱱᱠᱟ ᱛᱮᱞᱤᱧ ᱚᱰᱚᱠᱮᱱᱟ, ᱵᱟᱠᱚ ᱴᱷᱤᱠᱟᱹ ᱞᱮᱫ ᱞᱤᱧᱟ᱾ ᱟᱨ ᱥᱟᱢᱟᱝ ᱥᱮᱱ ᱛᱮ ᱡᱩᱫᱤ ᱞᱤᱧ ᱚᱰᱚᱠ ᱠᱚᱜᱼᱟ, ᱡᱟᱦᱟᱸ ᱥᱮᱱ ᱛᱮᱞᱤᱧ ᱵᱚᱞᱚ ᱞᱮᱱᱟ, ᱛᱚᱵᱮ ᱫᱚᱠᱚ ᱴᱷᱤᱠᱟᱹ ᱠᱮᱭᱟ ᱩᱢ ᱯᱷᱟᱨᱪᱟ ᱠᱟᱛᱮᱫ ᱠᱤᱱ ᱚᱰᱚᱠᱮᱱᱟ᱾ ᱛᱚ ᱱᱚᱜᱼᱚ ᱱᱚᱝᱠᱟ ᱠᱟᱛᱷᱟ᱾ ᱟᱨᱦᱚᱸ 20 ᱴᱟᱠᱟ ᱠᱚ ᱠᱚᱭ ᱠᱮᱞᱤᱧᱟ᱾ ᱡᱟᱦᱳ, 10-10 ᱴᱟᱠᱟ ᱛᱮᱜᱮ ᱦᱩᱭᱮᱱ ᱛᱟᱹᱞᱤᱧᱟ᱾ ᱟᱨ ᱱᱤᱛᱚᱜ ᱫᱚ ᱦᱟᱸᱜ ᱞᱤᱧ ᱚᱰᱚᱠ ᱟᱠᱟᱱᱟ, ᱠᱟᱹᱴᱤᱡ ᱪᱮᱫ ᱠᱚ ᱴᱤᱯᱷᱤᱱ ᱵᱟᱲᱟ ᱦᱩᱭᱩᱜᱼᱟ, ᱤᱱᱟᱹ ᱯᱚᱨᱮ ᱮᱠᱡᱟᱢ ᱥᱮᱱᱴᱟᱨ ᱥᱮᱫ ᱞᱤᱧ ᱥᱮᱱᱚᱜᱼᱟ ᱦᱟᱸᱜ᱾ ᱴᱷᱤᱠ ᱜᱮᱭᱟ ᱛᱚᱵᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱮᱠᱡᱟᱢ ᱥᱮᱱᱴᱟᱨ ᱞᱤᱧ ᱥᱮᱴᱮᱨ ᱟᱠᱟᱱᱟ᱾ ᱦᱳᱭ᱾ ᱛᱚ ᱮᱠᱡᱟᱢ ᱥᱮᱱᱴᱟᱨ ᱨᱮᱞᱣᱮ ᱥᱴᱮᱥᱚᱱ ᱠᱷᱚᱱ ᱥᱟᱺᱜᱤᱧ ᱧᱚᱜ ᱜᱮ ᱛᱟᱦᱮᱸ ᱠᱟᱱᱟ᱾ ᱦᱟᱭᱠᱳᱨᱴ ᱥᱮᱱ᱾ ᱦᱟᱭᱠᱳᱨᱴ ᱥᱮᱱ, ᱦᱟᱭᱠᱳᱨᱴ ᱥᱩᱨ ᱨᱮ, ᱦᱟᱭᱠᱳᱨᱴ ᱥᱩᱨ ᱨᱮ ᱮᱠᱡᱟᱢ ᱥᱮᱱᱴᱟᱨ ᱯᱟᱲᱟᱣ ᱟᱠᱟᱱᱟ᱾ ᱛᱚ ᱨᱮᱞᱣᱮ ᱥᱴᱮᱥᱚᱱ ᱠᱷᱚᱱ ᱤᱱᱟᱹ 5-6 ᱠᱤᱞᱳᱢᱤᱴᱟᱨ ᱜᱟᱱ ᱥᱟᱺᱜᱤᱧ ᱦᱩᱭᱩᱜᱼᱟ᱾ ᱦᱳᱭ᱾ ᱟᱨ ᱱᱚᱸᱰᱮ ᱜᱮ ᱱᱤᱛᱚᱜ ᱠᱟᱹᱴᱤᱡ ᱞᱤᱧ ᱴᱤᱯᱷᱤᱱ ᱵᱟᱲᱟ ᱠᱮᱜᱼᱟ᱾ ᱤᱰᱞᱤ, ᱤᱰᱞᱤ, ᱤᱰᱞᱤ ᱞᱤᱧ ᱡᱚᱢ ᱠᱮᱜᱼᱟ᱾ ᱟᱫᱚ ᱞᱟᱡ ᱢᱟ ᱦᱟᱸᱜ ᱵᱤ ᱢᱟ ᱵᱟᱹᱞᱤᱧ ᱵᱩᱡᱷᱟᱹᱣᱮᱜᱼᱟ᱾ ᱚᱱᱠᱟ ᱡᱚᱢ ᱞᱮᱠᱷᱟᱱ ᱢᱟ 100 ᱴᱟᱠᱟ ᱜᱟᱱ ᱨᱮᱱᱟᱜ ᱞᱟᱝ ᱡᱚᱢᱟ, ᱥᱮ ᱵᱟᱝᱟ? ᱟᱨ ᱵᱟᱝ, ᱟᱹᱰᱤ ᱦᱮᱲᱮᱢ ᱵᱩᱡᱷᱟᱹᱜ ᱠᱟᱱ ᱛᱟᱦᱮᱸᱫ᱾ ᱟᱹᱰᱤ ᱦᱮᱲᱮᱢ ᱵᱩᱡᱷᱟᱹᱜ ᱠᱟᱱ ᱛᱟᱦᱮᱸᱫ᱾ 20 ᱴᱟᱠᱟ ᱠᱟᱛᱮ ᱞᱤᱧ ᱡᱚᱢ ᱠᱮᱜᱼᱟ᱾ ᱦᱳᱭ, ᱦᱳᱭ, 20 ᱴᱟᱠᱟ ᱠᱟᱛᱮ ᱡᱚᱢ ᱦᱩᱭᱱᱟ, ᱡᱟᱦᱩ ᱢᱤᱫᱴᱮᱱ ᱟᱰᱡᱟᱥᱴ ᱞᱮᱠᱟᱛᱮ᱾ ᱦᱳᱭ᱾ ᱵᱟᱠᱷᱟᱡ ᱢᱟ ᱟᱵᱚ ᱢᱟ ᱛᱷᱟᱹᱨᱤ ᱨᱮ ᱥᱤᱯᱤ ᱠᱟᱛᱮ ᱡᱚᱢ ᱦᱚᱲ ᱥᱮ᱾ ᱡᱚᱢ ᱦᱚᱲ ᱠᱟᱱᱟ ᱵᱚᱱ᱾ ᱱᱚᱣᱟ ᱛᱮᱫᱚ ᱵᱟᱵᱚᱱ ᱵᱤᱭᱟ᱾ ᱵᱟᱵᱚ ᱠᱩᱲᱟᱹᱜᱼᱟ᱾ ᱚᱱᱮ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱᱟ, ᱚᱱᱟ ᱴᱤᱯᱷᱤᱱ ᱥᱮᱱᱴᱟᱨ ᱨᱮᱜᱮ ᱡᱚᱢ ᱦᱩᱭᱱᱟ᱾ ᱦᱳᱭ᱾ ᱟᱨ ᱱᱤᱭᱟᱹ ᱛᱟᱭᱚᱢ ᱦᱟᱸᱜ ᱟᱫᱚ ᱦᱟᱸᱜ ᱮᱠᱡᱟᱢ ᱦᱚᱞ ᱵᱚᱞᱚ ᱦᱩᱭᱩᱜᱼᱟ ᱤᱱᱟᱹ 9 ᱵᱟᱡᱮ ᱯᱚᱨᱮ᱾ ᱟᱨ 11:30 ᱵᱟᱡᱮ ᱦᱟᱸᱜ ᱫᱚᱥᱨᱟ ᱚᱰᱚᱠ ᱦᱩᱭᱩᱜᱼᱟ᱾ ᱤᱱᱟᱹ ᱯᱚᱨᱮ ᱦᱟᱸᱜ ᱫᱟᱠᱟ ᱡᱚᱢ ᱦᱩᱭᱩᱜᱼᱟ᱾ ᱫᱟᱠᱟ ᱡᱚᱢ ᱦᱩᱭᱩᱜᱼᱟ ᱚᱠᱟᱨᱮ, ᱚᱱᱟ ᱠᱟᱹᱴᱤᱡ ᱦᱟᱸᱜ ᱟᱹᱰᱤ ᱪᱤᱱᱛᱟᱹ ᱨᱮᱱᱟᱜ ᱵᱤᱥᱚᱭ᱾ ᱱᱚᱣᱟ ᱥᱩᱨ ᱨᱮ ᱦᱳᱴᱮᱞ ᱠᱚ ᱵᱟᱹᱱᱩᱜᱼᱟ᱾ ᱚᱱᱟ ᱦᱟᱸᱜ ᱛᱤᱱ ᱨᱮᱞᱤᱧ ᱡᱚᱢᱮᱜᱼᱟ, ᱚᱠᱟ ᱨᱮᱞᱤᱧ ᱡᱚᱢᱮᱜᱼᱟ, ᱚᱱᱟ ᱞᱤᱧ ᱵᱟᱰᱟᱭ ᱦᱚᱪᱚ ᱯᱮ ᱛᱟᱵᱚᱱᱟ᱾ ᱴᱷᱤᱠ ᱜᱮᱭᱟ, ᱱᱤᱛᱚᱜ ᱫᱚ ᱥᱮᱱᱴᱟᱨ ᱥᱮᱱ ᱪᱟᱞᱟᱣ ᱦᱩᱭᱩᱜᱼᱟ᱾ ᱚᱠᱟ ᱞᱮᱠᱟ ᱠᱚᱞᱮᱡᱽ ᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱠᱚᱨᱚ ᱜᱚᱢᱠᱮ ᱛᱟᱹᱠᱤᱱ ᱵᱟᱦᱨᱮ ᱥᱮᱱ ᱠᱤᱱ ᱚᱰᱚᱠ ᱮᱱᱟ᱾ ᱱᱩᱠᱤᱱ ᱜᱮ ᱮᱠᱪᱩᱭᱮᱞᱤ ᱮᱠᱡᱟᱢ ᱮᱢ ᱫᱚᱠᱤᱱ ᱪᱟᱞᱟᱣ ᱞᱮᱱᱟ᱾ ᱢᱟᱱᱮ, ᱤᱧ ᱫᱚ ᱜᱮᱴ ᱵᱟᱦᱨᱮ ᱨᱮ ᱢᱤᱱᱟᱹᱧᱟ, ᱟᱨ ᱠᱚᱨᱚ ᱛᱟᱹᱠᱤᱱ ᱫᱚ ᱯᱩᱨᱟᱹ ᱵᱷᱤᱛᱤᱨ ᱦᱚᱞ ᱠᱚ ᱫᱟᱬᱟ ᱟᱹᱜᱩ ᱠᱮᱜᱼᱟ᱾ ᱢᱟᱱᱮ, ᱤᱧᱤᱧ ᱵᱷᱟᱹᱵᱤ ᱠᱮᱜᱼᱟ, ᱠᱚᱨᱚ ᱛᱟᱹᱠᱤᱱ ᱜᱮ ᱮᱠᱡᱟᱢ ᱮᱢ ᱠᱤᱱ ᱦᱮᱡ ᱟᱠᱟᱱᱟ, ᱤᱧ ᱫᱚ ᱜᱚᱲᱚ ᱞᱮᱠᱟᱧ ᱦᱮᱡ ᱟᱠᱟᱱᱟ, ᱜᱮᱴ ᱵᱟᱦᱨᱮ ᱥᱮᱫ ᱨᱮᱜᱮ ᱢᱤᱱᱟᱹᱧᱟ ᱤᱧ ᱫᱚ᱾ ᱢᱟᱱᱮ, ᱚᱠᱟᱨᱮ ᱪᱮᱫ ᱡᱩᱛᱟᱹ ᱠᱚ ᱛᱩᱫᱮᱜᱼᱟ, ᱚᱠᱟᱨᱮ ᱠᱚ ᱵᱚᱞᱚᱱ ᱠᱟᱱᱟ, ᱚᱠᱟᱨᱮ ᱵᱮᱜᱽ ᱠᱚ ᱫᱚᱦᱚᱭᱮᱜᱼᱟ, ᱪᱮᱠᱤᱝ ᱚᱠᱟᱨᱮ, ᱯᱩᱞᱤᱥ ᱠᱚ ᱥᱟᱞᱟᱜ ᱪᱤᱱᱦᱟᱹᱯ ᱠᱟᱛᱮ ᱮ ᱦᱮᱡ ᱮᱱᱟᱭ᱾ ᱛᱤᱱᱟᱹᱜ ᱴᱤ ᱦᱚᱞ ᱨᱮ ᱮᱠᱡᱟᱢ ᱦᱩᱭᱩᱜᱼᱟ, ᱚᱱᱟ ᱠᱚ ᱡᱚᱛᱚᱭ ᱵᱟᱲᱟᱭ ᱠᱮᱜᱼᱟ᱾ ᱤᱧ ᱫᱚ ᱵᱟᱦᱨᱮ ᱥᱮᱫ ᱨᱮᱜᱮ ᱢᱤᱱᱟᱹᱧᱟ᱾ ᱛᱚ, ᱱᱤᱛ ᱮ ᱚᱰᱚᱠ ᱮᱱᱟᱭ, ᱚᱱᱟ ᱠᱷᱟᱹᱛᱤᱨ ᱱᱩᱭᱤᱧ ᱠᱩᱞᱤ ᱧᱚᱜᱮ ᱠᱟᱱᱟ, ᱟᱫᱚ ᱯᱚᱨᱤᱠᱠᱷᱟ ᱠᱚ ᱪᱟᱵᱟᱭᱮᱱᱟ ᱥᱮ ᱟᱹᱣᱨᱤᱭᱟ? ᱮᱠᱡᱟᱢ ᱠᱚ ᱦᱩᱭᱱᱟ ᱥᱮ ᱚᱠᱚᱭ ᱠᱚ ᱪᱮᱫ ᱠᱚᱞᱮᱠᱴᱚᱨ ᱠᱚᱠᱚ ᱧᱟᱢ ᱠᱮᱜᱼᱟ ᱥᱮ ᱵᱟᱝ? ᱟᱹᱵᱤᱱᱟᱜ ᱫᱚ ᱚᱠᱟ ᱥᱮᱴ ᱯᱟᱲᱟᱣ ᱞᱮᱱᱟ? ᱛᱚ, ᱱᱚᱝᱠᱟ ᱠᱟᱛᱷᱟ᱾ ᱡᱟᱹᱦᱩ, ᱱᱤᱛᱚᱜ ᱦᱟᱸᱜ ᱚᱠᱛᱚ ᱥᱮᱴᱮᱨ ᱦᱮᱡ ᱟᱠᱟᱱᱟ, ᱵᱚᱞᱚᱱ ᱞᱟᱹᱜᱤᱫ ᱟᱞᱮ᱾ ᱵᱚᱞᱚ ᱛᱟᱭᱚᱢ ᱚᱠᱟ ᱞᱮᱠᱟ ᱮᱠᱥᱯᱤᱨᱤᱭᱮᱱᱥ, ᱚᱱᱟ ᱫᱚ ᱚᱰᱚᱠ ᱯᱚᱨᱮ ᱦᱟᱸᱜ ᱤᱧ ᱞᱟᱹᱭᱟ᱾ ᱦᱮᱸ᱾ ᱴᱷᱤᱠ ᱜᱮᱭᱟ ᱛᱚᱵᱮ᱾ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱷᱟᱥᱴ ᱥᱤᱴᱤᱝ ᱪᱟᱵᱟ ᱟᱠᱟᱱᱟ᱾ ᱱᱤᱛ ᱫᱚ ᱟᱨ ᱵᱨᱮᱠ ᱴᱟᱭᱤᱢ ᱠᱟᱱᱟ᱾ ᱵᱨᱮᱠ ᱴᱟᱭᱤᱢ ᱠᱟᱱᱟ ᱱᱚᱣᱟ ᱫᱚ᱾ ᱱᱤᱛᱚᱜ ᱫᱚ ᱦᱟᱸᱜ ᱠᱟᱹᱴᱤᱡ ᱡᱚᱢ ᱵᱟᱲᱟ ᱠᱟᱛᱮᱫ ᱫᱩᱥᱨᱟᱹ ᱦᱟᱸᱜ ᱞᱮ ᱵᱚᱞᱚᱱᱟ ᱥᱮᱠᱮᱱᱰ ᱥᱤᱴᱤᱝ ᱵᱟᱠᱷᱨᱟ᱾ ᱚᱱᱟ ᱫᱚ ᱦᱟᱸᱜ 4:30 ᱵᱟᱡᱮ ᱪᱟᱵᱟᱜᱼᱟ᱾ ᱪᱟᱵᱟᱜᱼᱟ᱾ ᱟᱨ ᱦᱳᱭ, ᱯᱷᱟᱥᱴ ᱥᱤᱴᱤᱝ ᱨᱮ ᱦᱟᱸᱜ ᱪᱮᱫ ᱞᱮᱠᱟ ᱦᱩᱭᱱᱟ, ᱱᱤᱛᱚᱜ ᱢᱟ ᱚᱠᱛᱚ ᱵᱟᱹᱱᱩᱜᱼᱟ, ᱚᱱᱟ ᱦᱟᱸᱜ ᱥᱮᱠᱮᱱᱰ ᱥᱤᱴᱤᱝ ᱪᱟᱵᱟ ᱞᱮᱱ ᱜᱮ, ᱯᱷᱟᱥᱴ ᱥᱤᱴᱤᱝ ᱦᱟᱸᱜ, ᱥᱮᱠᱮᱱᱰ ᱥᱤᱴᱤᱝ ᱦᱟᱸᱜ ᱠᱚ ᱵᱷᱟᱹᱜᱤ ᱧᱚᱜ ᱦᱟᱸᱜ ᱞᱟᱹᱭ ᱦᱩᱭᱩᱜᱼᱟ᱾ ᱱᱤᱛᱚᱜ ᱫᱟᱠᱟ ᱠᱚ ᱟᱹᱰᱤ ᱨᱮᱸᱜᱮᱡ ᱠᱟᱱᱟ, ᱟᱹᱰᱤ ᱠᱚᱢ ᱴᱟᱭᱤᱢ ᱢᱮᱱᱟᱜᱼᱟ, ᱡᱚᱢ ᱵᱟᱲᱟ ᱠᱟᱛᱮ ᱫᱩᱥᱨᱟᱹ ᱨᱩᱣᱟᱹᱲ ᱦᱩᱭᱩᱜᱼᱟ᱾ ᱚᱱᱟ ᱥᱩᱨ ᱨᱮᱦᱚᱸ ᱡᱚᱢ ᱵᱟᱠᱷᱨᱟ ᱥᱩᱨ ᱨᱮ ᱡᱚᱢ ᱵᱟᱹᱱᱩᱜᱼᱟ᱾ ᱦᱳᱭ, ᱦᱳᱭ, ᱦᱳᱭ᱾ ᱛᱚ ᱯᱷᱟᱨᱟᱠ ᱧᱚᱜ ᱥᱮᱱ ᱦᱩᱭᱩᱜᱼᱟ᱾ ᱴᱷᱤᱠ ᱜᱮᱭᱟ ᱛᱚᱵᱮ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱱᱚᱣᱟ ᱫᱟᱨᱮ ᱵᱩᱴᱟᱹ ᱨᱮᱞᱤᱧ ᱫᱩᱲᱩᱵ ᱟᱠᱟᱱᱟ, ᱠᱚᱨᱚ ᱵᱟᱹᱵᱩ ᱛᱟᱹᱞᱤᱧ᱾ ᱛᱚ ᱱᱤᱛ ᱫᱚ ᱫᱟᱠᱟ ᱠᱚᱞᱤᱧ ᱡᱚᱢ ᱦᱩᱭ ᱠᱮᱜᱼᱟ᱾ ᱦᱳᱭ, ᱡᱚᱢ ᱦᱩᱭ ᱠᱮᱜᱼᱟ ᱞᱤᱧ, ᱫᱟᱠᱟ ᱠᱚ ᱡᱚᱢ ᱵᱤ ᱠᱟᱛᱮ ᱠᱟᱹᱴᱤᱡ ᱫᱟᱲᱮ ᱧᱚᱜ ᱞᱤᱧ ᱵᱩᱡᱷᱟᱹᱣ ᱠᱮᱜᱼᱟ᱾ ᱛᱚ ᱵᱚᱥ ᱥᱴᱮᱱᱰ ᱥᱮᱱ ᱞᱤᱧ ᱪᱟᱞᱟᱣ ᱞᱮᱱᱟ, ᱵᱟᱫᱟᱢᱵᱟᱲᱤ ᱵᱚᱥ ᱥᱴᱮᱱᱰ, ᱦᱳᱭ᱾ ᱠᱚᱴᱚᱠ ᱨᱮᱱᱟᱜ᱾ ᱛᱚ ᱚᱸᱰᱮ ᱡᱚᱢ ᱵᱟᱲᱟ ᱠᱟᱛᱮ ᱦᱮᱡ ᱠᱟᱛᱮ ᱱᱚᱣᱟ ᱥᱮᱱᱴᱟᱨ ᱥᱩᱨ ᱨᱮ ᱢᱤᱫ ᱫᱟᱨᱮ ᱵᱩᱴᱟᱹ ᱨᱮᱞᱤᱧ ᱫᱩᱲᱩᱵ ᱡᱤᱨᱟᱹᱣ ᱟᱠᱟᱱᱟ᱾ ᱱᱚᱣᱟ ᱢᱚᱦᱟᱱᱚᱫᱤ ᱱᱟᱹᱭ ᱫᱷᱟᱨᱮ ᱨᱮ᱾ ᱦᱳᱭ, ᱢᱚᱦᱟᱱᱚᱫᱤ ᱱᱟᱹᱭ ᱫᱷᱟᱨᱮ ᱨᱮ᱾ ᱟᱫᱚ ᱦᱟᱸᱜ ᱠᱟᱹᱴᱤᱡ ᱱᱤᱛᱚᱜ ᱦᱟᱸᱜ ᱚᱠᱛᱚ ᱠᱚ ᱦᱩᱭ ᱤᱫᱤᱜ ᱠᱟᱱᱟ 2 ᱵᱟᱡᱮ᱾ ᱛᱚ 2 ᱵᱟᱡᱮ ᱨᱮ ᱫᱩᱥᱨᱟᱹ ᱵᱚᱞᱚ ᱦᱩᱭᱩᱜᱼᱟ, ᱥᱮᱠᱮᱱᱰ ᱥᱤᱴᱤᱝ ᱥᱴᱟᱨᱴᱚᱜᱼᱟ᱾ ᱥᱮᱠᱮᱱᱰ ᱥᱤᱴᱤᱝ ᱚᱠᱟ ᱞᱮᱠᱟ ᱯᱚᱨᱤᱠᱠᱷᱟ ᱠᱚ ᱮᱢ ᱦᱩᱭᱩᱜ ᱠᱟᱱᱟ, ᱚᱱᱟ ᱠᱚ ᱪᱟᱵᱟ ᱞᱮᱱ ᱜᱮ, ᱛᱟᱨᱯᱚᱨᱮ ᱢᱩᱪᱟᱹᱫ ᱨᱮᱵᱚᱱ ᱧᱮᱞᱟ ᱦᱟᱸᱜ ᱛᱤᱱᱟᱹᱜ ᱮᱱᱥᱚᱨ ᱠᱚ ᱮᱢ ᱦᱩᱭᱱᱟ, ᱛᱤᱱᱟᱹᱜ ᱵᱟᱝᱟ, ᱚᱱᱟ ᱠᱟᱛᱷᱟ ᱦᱟᱸᱜ ᱵᱚᱱ ᱨᱚᱯᱚᱲᱟ ᱦᱟᱸᱜ᱾ ᱴᱷᱤᱠ ᱜᱮᱭᱟ, ᱛᱚᱵᱮ ᱱᱤᱛ ᱫᱚ ᱦᱟᱸᱜ ᱥᱮᱱᱴᱟᱨ ᱥᱮᱱ ᱞᱤᱧ ᱵᱚᱞᱚᱱᱟ ᱟᱨ ᱠᱚᱨᱚ ᱛᱟᱹᱠᱤᱱ ᱦᱟᱸᱜ ᱵᱟᱦᱨᱮ ᱨᱮᱠᱤᱱ ᱛᱟᱦᱮᱱᱟ᱾ ᱟᱨ 2 ᱜᱷᱚᱱᱴᱟ ᱯᱚᱨᱮ ᱵᱚᱱ ᱧᱮᱯᱮᱞᱟ᱾ 4:30 ᱵᱟᱡᱮ᱾ 4:30 ᱵᱟᱡᱮ, ᱴᱷᱤᱠ᱾ ଭାଇ, କଟକ ଷ୍ଟେସନ। ହଁ, ବାଦାମବାଡ଼ି ଷ୍ଟେସନ, ବାଦାମବାଡ଼ି station, station. ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱤᱛᱚᱜ ᱫᱚ ᱠᱚᱴᱚᱠ, ᱦᱳᱭ, ᱠᱚᱴᱚᱠ ᱨᱮᱞᱣᱮ ᱥᱴᱮᱥᱚᱱ ᱞᱤᱧ ᱥᱮᱴᱮᱨ ᱟᱠᱟᱱᱟ᱾ ᱮᱠᱡᱟᱢ ᱪᱟᱵᱟᱭᱮᱱᱟ ᱟᱨ ᱨᱩᱣᱟᱹᱲ ᱦᱩᱭᱩᱜ ᱞᱟᱹᱜᱤᱫ᱾ ᱱᱚᱜᱼᱚᱭ ᱴᱤᱠᱚᱴ ᱠᱚᱞᱤᱧ ᱠᱟᱹᱴᱤ ᱦᱩᱭ ᱠᱟᱜᱼᱟ᱾ ᱟᱨ ᱮᱠᱡᱟᱢ ᱢᱟ ᱦᱟᱸᱜ ᱮᱢ ᱦᱩᱭᱱᱟ, ᱡᱟᱦᱟᱸ ᱞᱮᱠᱟ ᱮᱢ ᱠᱟᱛᱷᱟ ᱮᱢ ᱦᱩᱭᱱᱟ᱾ ᱟᱹᱰᱤ ᱱᱟᱯᱟᱭ ᱜᱮ᱾ ᱟᱹᱰᱤ ᱱᱟᱯᱟᱭ ᱜᱮ ᱮᱢ ᱦᱩᱭᱱᱟ᱾ ᱯᱷᱟᱥᱴ ᱥᱤᱴᱤᱝ ᱨᱮᱦᱚᱸ ᱵᱮᱥ ᱜᱮ ᱱᱟᱯᱟᱭ ᱦᱩᱭᱱᱟ᱾ 100 ᱠᱷᱚᱡ 100ᱴᱤ ᱠᱚᱥᱪᱮᱱ ᱨᱮᱱᱟᱜ ᱮᱱᱥᱚᱨ ᱮᱢ ᱦᱩᱭ ᱟᱠᱟᱱᱟ᱾ ᱤᱱᱟᱹ ᱛᱟᱭᱚᱢ ᱥᱮᱠᱮᱱᱰ ᱥᱤᱴᱤᱝ ᱨᱮᱦᱚᱸ ᱚᱱᱠᱟ ᱜᱮ 80ᱴᱤ ᱠᱚᱥᱪᱮᱱ ᱨᱮᱱᱟᱜ ᱮᱱᱥᱚᱨ ᱮᱢ ᱦᱩᱭ ᱟᱠᱟᱱᱟ᱾ ᱛᱚ ᱢᱚᱴᱟᱢᱩᱴᱤ 180 ᱨᱮᱱᱟᱜ ᱦᱳᱭ, ᱦᱳᱭ, ᱮᱢ ᱟᱠᱟᱱᱟ ᱴᱳᱴᱟᱞ᱾ ᱛᱚ ᱱᱤᱛ ᱫᱚ ᱚᱲᱟᱜ ᱨᱩᱣᱟᱹᱲ ᱦᱩᱭᱩᱜ ᱞᱟᱹᱜᱤᱫᱼᱟ᱾ ᱛᱚ ᱞᱚᱜᱚᱱ ᱞᱚᱜᱚᱱ ᱞᱤᱧ ᱦᱮᱡ ᱟᱠᱟᱱᱟ, ᱢᱤᱫᱴᱟᱝ ᱜᱮᱭᱟ ᱴᱨᱮᱱ, ᱚᱱᱟ ᱠᱷᱟᱹᱛᱤᱨ ᱟᱹᱰᱤ ᱞᱚᱜᱚᱱ ᱞᱤᱧ ᱦᱮᱡ ᱮᱱᱟ᱾ ᱛᱚ ᱴᱷᱤᱠ ᱜᱮᱭᱟ, ᱴᱨᱮᱱ ᱟᱹᱣᱨᱤ ᱥᱮᱴᱮᱨᱚᱜᱼᱟ, ᱥᱮᱴᱮᱨ ᱞᱮᱱ ᱜᱮ ᱱᱟᱦᱟᱜ ᱵᱚᱱ ᱧᱮᱞ ᱫᱟᱲᱮᱭᱟᱜᱼᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱯᱷᱟᱭᱱᱟᱞᱤ ᱵᱟᱞᱮᱥᱚᱨ ᱥᱴᱮᱥᱚᱱ ᱞᱤᱧ ᱥᱮᱴᱮᱨ ᱟᱠᱟᱱᱟ᱾ ᱛᱚ ᱟᱹᱰᱤ ᱢᱩᱥᱠᱤᱞ ᱛᱮ ᱥᱮᱴᱮᱨ ᱦᱩᱭᱱᱟ᱾ ᱟᱹᱰᱤ ᱞᱟᱸᱜᱟ ᱜᱮ ᱵᱩᱡᱷᱟᱹᱜ ᱠᱟᱱᱟ, ᱦᱚᱲᱢᱚ ᱛᱤ ᱡᱟᱸᱜᱟ ᱟᱹᱰᱤ ᱞᱟᱸᱜᱟ ᱵᱩᱡᱷᱟᱹᱜ ᱠᱟᱱᱟ᱾ ᱟᱹᱰᱤ ᱞᱟᱸᱜᱟ ᱫᱚ ᱱᱚᱣᱟ ᱠᱷᱟᱹᱛᱤᱨ ᱟᱹᱰᱤ ᱵᱷᱤᱲ ᱛᱟᱦᱮᱸ ᱠᱟᱱᱟ᱾ ᱡᱟᱦᱟᱸ ᱴᱨᱮᱱ ᱛᱮᱞᱤᱧ ᱦᱮᱡ ᱮᱱᱟ, ᱚᱱᱟ ᱴᱨᱮᱱ ᱫᱚ ᱦᱩᱭᱩᱜ ᱠᱟᱱᱟ ᱠᱚᱱᱭᱟᱠᱩᱢᱟᱨᱤ ᱦᱟᱣᱲᱟ ᱥᱩᱯᱟᱨ ᱯᱷᱟᱥᱴ᱾ ᱥᱩᱯᱟᱨ ᱯᱷᱟᱥᱴ, ᱦᱳᱭ᱾ ᱥᱩᱯᱟᱨ ᱯᱷᱟᱥᱴ ᱠᱟᱱᱟ, ᱠᱚᱱᱭᱟᱠᱩᱢᱟᱨᱤ ᱠᱷᱚᱡ ᱦᱟᱣᱲᱟ ᱥᱮᱱᱚᱜ ᱠᱟᱱᱟ᱾ ᱛᱚ ᱠᱟᱛᱷᱟ ᱫᱚ ᱱᱚᱝᱠᱟᱭᱮᱱᱟ, ᱟᱹᱞᱤᱧ ᱫᱚ ᱢᱤᱫᱴᱟᱝ ᱠᱚᱢᱮᱰᱤᱭᱮᱱᱟ᱾ ᱦᱳᱭ᱾ ᱢᱟᱱᱮ ᱯᱷᱩᱞ ᱠᱚᱢᱮᱰᱤ᱾ ᱠᱚᱴᱚᱠ ᱨᱮ ᱯᱷᱩᱞ ᱠᱚᱢᱮᱰᱤᱭᱮᱱᱟ ᱱᱚᱝᱠᱟ, ᱴᱨᱮᱱ ᱦᱮᱡ ᱮᱱᱟ, ᱴᱨᱮᱱ ᱦᱮᱡ ᱮᱱᱟ ᱵᱟᱝᱨᱤᱯᱚᱥᱤ ᱮᱠᱥᱯᱨᱮᱥ᱾ ᱟᱪᱪᱷᱟ, ᱟᱹᱞᱤᱧ ᱞᱤᱧ ᱛᱤᱸᱜᱩ ᱟᱠᱟᱱᱟ, ᱠᱚᱭᱚᱜ ᱠᱟᱜ ᱞᱤᱧ᱾ ᱡᱮ ᱴᱟᱴᱠᱟ ᱦᱮᱡ ᱮᱱᱟ, ᱚᱞ ᱠᱚᱞᱤᱧ ᱠᱚᱭᱚᱜᱮᱜᱼᱟ, ᱚᱞ ᱟᱹᱞᱤᱧ ᱵᱟᱲᱟᱭ ᱠᱟᱜ ᱞᱤᱧ ᱱᱚᱣᱟ ᱫᱚ ᱵᱟᱝᱨᱤᱯᱚᱥᱤ ᱪᱟᱞᱟᱜ ᱢᱮᱱᱛᱮ᱾ ᱪᱟᱞᱟᱜᱼᱟ ᱢᱮᱱᱛᱮ᱾ ᱢᱮᱱᱠᱷᱟᱱ ᱟᱹᱞᱤᱧ ᱢᱟ ᱱᱟᱦᱟᱜ, ᱟᱹᱞᱤᱧ ᱢᱟ ᱠᱟᱹᱴᱤᱡ ᱞᱤᱧ ᱡᱚᱲᱮᱥᱚᱨ ᱞᱤᱧ ᱪᱟᱞᱟᱜᱼᱟ ᱥᱮ ᱠᱟᱹᱴᱤᱡ ᱞᱤᱧ ᱰᱤᱥᱠᱚᱥᱮᱜᱼᱟ ᱡᱮ ᱚᱱᱟ ᱰᱤᱥᱠᱚᱥᱴᱟ ᱱᱩᱱ ᱡᱷᱟᱹᱞᱩᱜᱼᱟ ᱢᱮᱱᱛᱮ ᱵᱟᱹᱞᱤᱧ ᱵᱟᱲᱟᱭ ᱞᱮᱜᱼᱟ᱾ ᱤᱱᱟᱹ ᱟᱨ ᱛᱮᱜᱮ ᱴᱨᱮᱱ ᱰᱨᱟᱭᱵᱷᱟᱨ ᱵᱟᱭ ᱴᱷᱤᱠᱟᱹ ᱞᱮᱜᱼᱟ, ᱱᱩᱠᱤᱱ ᱠᱟᱹᱴᱤᱡ ᱠᱤᱱ ᱨᱚᱯᱚᱲᱚᱜ ᱠᱟᱱᱟ, ᱱᱟᱥᱮᱱᱟᱜ ᱞᱟᱝ ᱛᱤᱸᱜᱩ ᱧᱚᱜᱟ, ᱦᱳᱭ, ᱠᱤ ᱤᱫᱤ ᱛᱟᱨᱟ ᱦᱩᱭᱩᱜᱼᱟ᱾ ᱟᱹᱞᱤᱧ ᱨᱚᱯᱚᱲ ᱵᱷᱤᱛᱤᱨ ᱨᱮ, ᱨᱚᱯᱚᱲ ᱠᱟᱱᱟᱞᱤᱧ, ᱱᱚᱝᱠᱟ ᱨᱚᱯᱚᱲ ᱵᱷᱤᱛᱤᱨ ᱨᱮ ᱩᱱᱤ ᱫᱚᱭ ᱟᱲᱟᱜ ᱠᱟᱜᱼᱟᱭ, ᱨᱚᱯᱚᱲ ᱦᱩᱭ ᱠᱟᱛᱮ ᱠᱚᱭᱚᱜ ᱵᱟᱲᱟ ᱛᱮᱫᱚ ᱴᱨᱮᱱ ᱵᱟᱹᱱᱩᱜ᱾ ᱵᱟᱹᱪᱩᱜ᱾ ᱵᱟᱝ, ᱟᱞᱟᱝ ᱡᱮ ᱚᱠᱟ ᱞᱟᱝ ᱴᱤᱠᱤᱴ ᱞᱮᱜᱼᱟ, ᱦᱳᱭ, ᱱᱚᱣᱟ ᱴᱨᱮᱱ ᱫᱚ ᱱᱩᱭ ᱥᱩᱯᱟᱨ ᱯᱷᱟᱥᱴ ᱢᱟᱲᱟᱝ ᱨᱮᱜᱮ ᱪᱟᱞᱟᱣ ᱟᱠᱟᱱᱟ᱾ ᱦᱳᱭ, ᱦᱳᱭ, ᱦᱳᱭ᱾ ᱟᱹᱞᱤᱧ ᱡᱟᱦᱟᱸ ᱴᱨᱮᱱ ᱵᱟᱠᱷᱨᱟ ᱞᱤᱧ ᱴᱤᱠᱤᱴ ᱠᱟᱜᱼᱟ, ᱦᱳᱭ, ᱚᱱᱟ ᱫᱚ ᱡᱚᱠᱷᱚᱱ ᱯᱞᱟᱴᱯᱷᱚᱨᱢ ᱞᱤᱧ ᱵᱚᱞᱚᱭᱮᱱᱟ, ᱤᱱᱟᱹᱜ ᱛᱮᱫᱚ ᱚᱱᱟ ᱫᱚ ᱩᱴᱷᱟᱹᱣ ᱟᱠᱟᱱᱟ᱾ ᱩᱴᱷᱟᱹᱣ ᱟᱠᱟᱱᱟ᱾ ᱩᱱ ᱡᱚᱠᱷᱚᱱ ᱞᱤᱧ ᱠᱚᱭᱚᱜ ᱵᱟᱲᱟᱭᱮᱫᱼᱟ᱾ ᱚᱠᱟ ᱱᱮᱴ ᱞᱟᱝ ᱥᱟᱨᱪ ᱮᱫ ᱫᱚ, ᱦᱳᱭ, ᱠᱤᱱᱛᱩ ᱴᱟᱭᱢᱤᱝ ᱫᱚ ᱢᱮᱱᱟᱜᱼᱟ ᱢᱮᱱᱛᱮ᱾ ᱴᱟᱭᱢᱤᱝ ᱫᱚ ᱢᱮᱱᱟᱜᱼᱟ, ᱱᱮᱴ ᱨᱮᱢᱟ ᱚᱱᱠᱟᱭ ᱫᱮᱠᱷᱟᱣᱮᱫ ᱜᱮᱭᱟ, ᱠᱤᱱᱛᱩ ᱨᱤᱭᱮᱞ ᱨᱮᱫᱚ ᱚᱱᱟ ᱫᱚ ᱩᱴᱷᱟᱹᱣ ᱟᱠᱟᱱᱟ᱾ ᱯᱚᱨᱮᱛᱮ ᱡᱚᱠᱷᱚᱱ ᱱᱮᱴ ᱨᱮ ᱟᱯᱰᱮᱴ ᱮᱱᱟ, ᱚᱱᱟ ᱫᱚ ᱤᱱᱟᱹᱜ ᱛᱮᱫᱚ ᱦᱟᱱᱮ ᱡᱟᱡᱽᱯᱩᱨ ᱨᱳᱰ ᱮ ᱥᱮᱴᱮᱨ, 42 ᱠᱤᱞᱳᱢᱤᱴᱟᱨ ᱮ ᱥᱮᱴᱮᱨ ᱦᱩᱭ ᱠᱟᱜᱼᱟᱭ, ᱢᱟᱱᱮ ᱡᱟᱡᱽᱯᱩᱨ ᱨᱳᱰ ᱮ ᱥᱮᱴᱮᱨᱮᱜᱼᱟᱭ ᱯᱟᱠᱟᱯᱟᱠᱤ᱾ ᱟᱹᱞᱤᱧ ᱱᱚᱣᱟ ᱠᱷᱟᱹᱛᱤᱨ ᱱᱟᱜ ᱱᱚᱣᱟ ᱫᱚ ᱵᱟᱝᱨᱤᱯᱚᱥᱤ ᱫᱚ ᱵᱟᱭ ᱫᱮᱡ, ᱦᱳᱭ, ᱵᱟᱭ ᱫᱮᱡ ᱦᱩᱭ ᱞᱮᱱᱟ᱾ ᱵᱟᱭ ᱫᱮᱡ ᱮᱱᱟ᱾ ᱟᱹᱞᱤᱧ ᱱᱚᱣᱟ ᱫᱮᱡᱚᱜ ᱠᱷᱟᱱ ᱨᱩᱯᱥᱮᱞᱟ ᱟᱨᱦᱚᱸ ᱪᱮᱫ ᱦᱳᱭ, ᱚᱱᱟ ᱠᱷᱟᱹᱛᱤᱨ ᱞᱟᱥᱴ ᱨᱮ ᱚᱱᱟ ᱯᱷᱟᱥᱴ ᱚᱠᱟ ᱪᱮᱫ ᱚᱱᱟ ᱫᱚ ᱥᱚᱢᱯᱚᱨᱠ ᱠᱨᱟᱱᱛᱤ ᱮᱠᱥᱯᱨᱮᱥ᱾ ᱦᱳᱭ, ᱦᱳᱭ, ᱩᱲᱤᱥᱥᱟ ᱥᱚᱢᱯᱚᱨᱠ ᱠᱨᱟᱱᱛᱤ ᱮᱠᱥᱯᱨᱮᱥ᱾ ᱚᱱᱟ ᱯᱷᱮᱞ ᱦᱩᱭᱱᱟ᱾ ᱤᱱᱟᱹ ᱛᱟᱭᱚᱢ ᱟᱵᱚ ᱱᱚᱣᱟ ᱥᱩᱯᱟᱨ ᱯᱷᱟᱥᱴ ᱢᱟ ᱰᱤᱥᱠᱚᱥ ᱛᱮᱜᱮ ᱱᱟᱦᱟᱜ ᱯᱟᱨᱚᱢᱮᱱ᱾ ᱰᱤᱥᱠᱚᱥ ᱛᱮ ᱥᱩᱯᱟᱨ ᱯᱷᱟᱥᱴ ᱮᱠᱥᱯᱨᱮᱥ ᱯᱟᱨᱚᱢᱮᱱᱟ, ᱵᱟᱝᱨᱤᱯᱚᱥᱤ ᱥᱩᱯᱟᱨ ᱯᱷᱟᱥᱴ᱾ ᱤᱱᱟᱹ ᱛᱟᱭᱚᱢ ᱫᱚ ᱦᱩᱭᱩᱜ ᱠᱟᱱᱟ ᱱᱚᱣᱟ ᱠᱚᱱᱱᱟᱠᱩᱢᱟᱨᱤ ᱛᱮ ᱦᱮᱡ ᱦᱩᱭᱱᱟ᱾ ᱟᱹᱰᱤ ᱮᱴᱠᱮᱴᱚᱬᱮ ᱵᱷᱤᱛᱤᱨ ᱨᱮ ᱠᱟᱹᱴᱤᱡ ᱠᱚᱥᱴᱚ ᱛᱮ ᱟᱹᱰᱤ ᱜᱟᱱ ᱵᱷᱤᱲ ᱦᱚᱸ ᱛᱟᱦᱮᱸ ᱠᱟᱱᱟ᱾ ᱡᱮ ᱠᱚᱥᱴᱚ ᱢᱚᱥᱴᱚ ᱛᱮ 3-4 ᱜᱷᱚᱱᱴᱟ ᱛᱤᱸᱜᱩ ᱯᱚᱨᱮ ᱠᱚᱴᱚᱠ ᱠᱷᱚᱱ ᱱᱚᱣᱟ ᱵᱟᱞᱮᱥᱚᱨ ᱫᱷᱟᱹᱵᱤᱡ ᱛᱤᱸᱜᱩ ᱠᱟᱛᱮ ᱞᱤᱧ ᱥᱮᱴᱮᱨ ᱮᱱᱟ᱾ ᱱᱤᱛ ᱮᱱᱟ ᱨᱮᱞᱤᱧ ᱟᱬᱜᱚᱣᱟᱱ ᱠᱟᱱᱟ ᱱᱚᱣᱟ ᱵᱟᱞᱮᱥᱚᱨ ᱥᱴᱚᱯᱮᱡᱽ ᱨᱮ᱾ ᱱᱤᱛᱚᱜ ᱯᱩᱨᱟᱹ ᱦᱟᱞᱚᱛ ᱠᱷᱟᱨᱟᱯ ᱪᱟᱵᱟ ᱟᱠᱟᱱᱟ᱾ ᱱᱤᱛᱚᱜ ᱟᱨᱦᱚᱸ ᱴᱨᱮᱱ ᱢᱮᱱᱟᱜᱼᱟ ᱥᱮ ᱵᱟᱝᱟ, ᱡᱚᱲᱮᱥᱚᱨ ᱞᱤᱧ ᱥᱮᱴᱮᱨ ᱫᱟᱲᱮᱭᱟᱜᱼᱟ ᱥᱮ ᱵᱟᱝᱟ? ᱡᱚᱲᱮᱥᱚᱨ ᱵᱟᱭᱤᱠ ᱞᱤᱧ ᱚᱸᱰᱮ ᱵᱟᱭᱤᱠ ᱞᱤᱧ ᱫᱚᱦᱚ ᱠᱟᱜᱼᱟ, ᱚᱸᱰᱮ ᱠᱷᱚᱱ ᱟᱨᱦᱚᱸ ᱚᱲᱟᱜ ᱞᱤᱧ ᱥᱮᱱᱚᱜᱼᱟ᱾ ᱛᱮᱦᱮᱧ ᱞᱤᱧ ᱥᱮᱴᱮᱨ ᱫᱟᱲᱮᱭᱟᱜᱼᱟ ᱥᱮ ᱜᱟᱯᱟ ᱥᱮᱛᱟᱜ ᱜᱚᱫᱚᱜᱼᱟ, ᱜᱮᱨᱮᱱᱴᱤ ᱵᱟᱹᱱᱩᱜᱼᱟ᱾ ᱟᱨ ᱜᱟᱯᱟ ᱥᱮᱛᱟᱜ ᱢᱟ ᱛᱟᱺᱜᱤ ᱠᱟᱜᱼᱟ ᱞᱤᱧ ᱦᱟᱸᱜ, ᱟᱨᱦᱚᱸ ᱜᱟᱯᱟ ᱥᱮᱛᱟᱜ ᱟᱨᱦᱚᱸ ᱠᱟᱹᱢᱤ ᱠᱚ ᱢᱮᱱᱟᱜ ᱠᱟᱜᱼᱟ᱾ ᱜᱟᱯᱟ ᱥᱮᱛᱟᱜ ᱱᱩᱭᱟᱜ ᱢᱤᱫᱴᱟᱝ ᱦᱮᱱᱟᱜ ᱠᱟᱜᱼᱟ, ᱚᱱᱠᱟᱜᱮ ᱮᱠᱡᱟᱢ ᱢᱮᱱᱟᱜᱼᱟ ᱵᱟᱹᱨᱯᱟᱫᱟ ᱨᱮ, ᱟᱨ ᱤᱧᱟᱹᱜ ᱟᱞᱵᱚᱢ ᱥᱩᱴᱤᱝ ᱢᱮᱱᱟᱜ ᱠᱟᱜᱼᱟ᱾ ᱚᱱᱟ ᱠᱷᱟᱹᱛᱤᱨ ᱟᱹᱰᱤ ᱵᱮᱥᱛᱚ ᱵᱷᱤᱛᱤᱨ ᱨᱮ ᱡᱟᱦᱳ ᱚᱲᱟᱜ ᱡᱟᱦᱟᱸ ᱞᱮᱠᱟ ᱨᱮ ᱥᱮᱴᱮᱨ ᱦᱩᱭᱩᱜᱼᱟ ᱚᱲᱟᱜ᱾ ᱦᱳᱭ, ᱦᱳᱭ᱾ ᱚᱱᱟ ᱚᱲᱟᱜ ᱥᱮᱴᱮᱨ ᱠᱟᱛᱮ ᱨᱮᱥᱴ ᱦᱟᱛᱟᱣ ᱦᱩᱭᱩᱜ ᱜᱮᱭᱟ᱾ ᱴᱷᱤᱠ ᱜᱮᱭᱟ, ᱛᱚᱵᱮ ᱧᱮᱞᱟᱵᱚᱱ ᱢᱟᱲᱟᱝ ᱥᱮᱫ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱷᱟᱭᱱᱟᱞᱤ ᱡᱚᱲᱮᱥᱚᱨ ᱥᱴᱚᱯᱮᱡᱽ ᱞᱤᱧ ᱥᱮᱴᱮᱨ ᱠᱟᱜᱼᱟ᱾ ᱦᱳᱭ᱾ ᱡᱚᱲᱮᱥᱚᱨ ᱥᱴᱮᱥᱚᱱ ᱨᱮ ᱜᱟᱹᱰᱤ ᱱᱤᱛᱚᱜ ᱞᱟᱜᱟᱣ ᱟᱠᱟᱱᱟ, ᱱᱚᱰᱮ ᱛᱤᱸᱜᱩ ᱠᱟᱜᱼᱟᱭ᱾ ᱟᱨ ᱱᱚᱣᱟ ᱜᱟᱹᱰᱤ ᱫᱚ ᱢᱟᱲᱟᱝ ᱥᱮᱱ ᱫᱚ ᱦᱟᱸᱜ ᱵᱟᱝ ᱥᱮᱱᱚᱜᱼᱟ᱾ ᱵᱟᱭ ᱪᱟᱞᱟᱜᱼᱟ᱾ ᱱᱚᱣᱟ ᱫᱚ ᱦᱟᱸᱜ ᱡᱚᱲᱮᱥᱚᱨ ᱠᱷᱚᱱ ᱯᱩᱨᱤ, ᱯᱩᱨᱤ ᱠᱷᱚᱱ ᱦᱳᱭ, ᱡᱚᱲᱮᱥᱚᱨ᱾ ᱡᱚᱲᱮᱥᱚᱨ ᱠᱷᱚᱱ ᱯᱩᱨᱤ, ᱯᱩᱨᱤ ᱠᱷᱚᱱ ᱡᱚᱲᱮᱥᱚᱨ᱾ ᱡᱚᱲᱮᱥᱚᱨ᱾ ᱛᱚ ᱱᱤᱛᱚᱜ ᱦᱟᱸᱜ ᱥᱮᱴᱮᱨ ᱦᱩᱭᱱᱟ, ᱱᱤᱛ ᱚᱠᱛᱚ ᱦᱩᱭᱮᱱ ᱜᱮᱭᱟ 11 ᱵᱟᱡᱮ᱾ 11 ᱵᱟᱡᱮ, ᱦᱮᱸ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱦᱟᱸᱜ᱾ ᱛᱚ ᱯᱩᱨᱟᱹ ᱦᱟᱸᱜ ᱡᱟᱦᱟᱸ ᱛᱤᱱᱟᱹᱜ ᱠᱚᱵᱷᱚᱨ ᱥᱟᱱᱟ ᱠᱟᱜ ᱞᱤᱧᱟ, ᱚᱱᱟ ᱞᱤᱧ ᱫᱮᱠᱷᱟᱣ ᱠᱟᱜ ᱯᱮᱭᱟ᱾ ᱟᱨ ᱱᱚᱜᱼᱚ ᱱᱚᱝᱠᱟ ᱜᱷᱚᱴᱚᱱᱟ, ᱚᱠᱟ ᱞᱮᱠᱟ ᱞᱤᱧ ᱥᱮᱱ ᱮᱱᱟ, ᱮᱠᱡᱟᱢ ᱠᱚ ᱚᱠᱟ ᱞᱮᱠᱟ ᱮᱢ ᱦᱩᱭᱱᱟ, ᱟᱨ ᱛᱤᱠᱤᱱ ᱵᱮᱲᱟ ᱨᱮᱱᱟᱜ ᱥᱤᱪᱩᱭᱮᱥᱚᱱ ᱚᱠᱟ ᱞᱮᱠᱟ ᱛᱟᱦᱮᱸ ᱠᱟᱱᱟ, ᱟᱨ ᱱᱤᱛ ᱦᱟᱸᱜ ᱛᱤᱱ ᱨᱮᱞᱤᱧ ᱥᱮᱴᱮᱨ ᱮᱱᱟ᱾ ᱛᱚ ᱥᱟᱱᱟᱢ ᱠᱚ ᱱᱤᱝᱠᱟᱹ ᱜᱮ ᱱᱚᱣᱟ ᱵᱷᱤᱰᱤᱭᱳ ᱫᱚ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾